ᱥᱮᱨᱮᱧ ᱠᱮᱫᱟ᱾ ᱱᱚᱜᱼᱚᱭ ᱟᱛᱳ ᱵᱚᱱ ᱵᱚᱞᱚᱱ ᱠᱷᱟᱱ ᱫᱚ, ᱱᱚᱣᱟ ᱫᱚ ᱡᱷᱟᱲᱠᱷᱚᱸᱰ ᱨᱮᱱᱟᱜ ᱜᱳᱰᱰᱟ ᱡᱮᱞᱟ ᱨᱮᱱᱟᱜ ᱦᱟᱹᱱᱤ ᱦᱩᱞᱜᱟᱹᱨᱤᱭᱟᱹ ᱵᱟᱹᱡᱟᱹᱞ ᱥᱚᱨᱮᱱᱟᱜ ᱟᱛᱳ ᱠᱟᱱᱟ ᱱᱚᱣᱟ ᱫᱚ᱾ ᱚᱱᱟ ᱵᱟᱹᱡᱟᱹᱞ ᱥᱚᱨᱮᱱᱟᱜ ᱟᱛᱳ ᱨᱮᱜᱮ ᱛᱮᱦᱮᱧ ᱫᱚ ᱵᱟᱹᱡᱟᱹᱞ ᱥᱚᱨᱮᱱᱟᱜ ᱡᱟᱱᱟᱢ ᱢᱟᱦᱟ ᱢᱟᱱᱟᱣ ᱦᱩᱭᱩᱜ ᱠᱟᱱᱟ, ᱵᱟᱛᱟᱣ ᱦᱩᱭᱩᱜ ᱠᱟᱱᱟ᱾ ᱟᱯᱮ ᱚᱸᱰᱮ ᱥᱚᱦᱚᱨ ᱥᱮᱴᱮᱨ ᱦᱩᱭ ᱠᱟᱱᱟ, ᱟᱨᱦᱚᱸ ᱯᱮᱲᱟ ᱠᱚᱠᱚ ᱥᱚᱦᱚᱨ ᱥᱮᱴᱮᱨ ᱟᱠᱟᱱ ᱛᱟᱵᱚᱱᱟ᱾ ᱚᱱᱟ ᱟᱛᱳ ᱵᱟᱹᱡᱟᱹᱞᱟᱜ ᱚᱲᱟᱜ ᱡᱟᱦᱟᱸ ᱴᱷᱮᱱ, ᱚᱸᱰᱮ ᱪᱟᱞᱟᱣ ᱦᱩᱭᱩᱜ ᱠᱟᱱᱟ᱾ ᱟᱨᱦᱚᱸ ᱥᱟᱸᱜᱮ ᱦᱚᱲ ᱠᱚ ᱦᱤᱡᱩᱜ ᱠᱟᱱ ᱛᱟᱵᱚᱱᱟ ᱠᱚ᱾ ᱱᱚᱣᱟ ᱫᱚ ᱚᱱᱟ ᱱᱚᱜᱼᱚᱭ ᱠᱚᱵᱚᱱ ᱧᱮᱞᱮᱫ ᱫᱚ, ᱱᱚᱣᱟ ᱠᱚ ᱱᱚᱜᱼᱚ ᱱᱚᱣᱟ ᱟᱛᱳ ᱨᱮᱱᱟᱜ ᱠᱟᱱᱟ ᱚᱱᱟ ᱫᱚ᱾ ᱟᱨ ᱱᱩᱠᱩ ᱠᱚ ᱦᱤᱡᱩᱜ ᱠᱟᱱ ᱛᱟᱵᱚᱱ, ᱱᱩᱠᱩ ᱦᱚᱸ ᱥᱟᱸᱜᱮ ᱠᱚ ᱦᱤᱡᱩᱜ ᱠᱟᱱᱟ ᱠᱚ, ᱵᱚᱞᱚᱱ ᱠᱟᱱᱟ ᱠᱚ ᱱᱚᱣᱟ ᱵᱟᱹᱡᱟᱹᱞᱟᱜ ᱟᱛᱳ ᱨᱮ᱾ ᱱᱚᱣᱟ ᱫᱚ ᱵᱟᱹᱡᱟᱹᱞ ᱟᱛᱳ ᱠᱟᱱᱟ, ᱵᱟᱹᱡᱟᱹᱞᱟᱜ ᱟᱛᱳ᱾ ᱱᱚᱜᱼᱚᱭ ᱫᱚ ᱟᱛᱳ ᱚᱲᱟᱜ ᱞᱮᱠᱟ ᱜᱮᱵᱚᱱ ᱧᱮᱞᱮᱫᱼᱟ᱾ ᱱᱚᱣᱟᱴᱟᱜ ᱠᱟᱱ ᱛᱟᱵᱚᱱᱟ᱾ ᱟᱫᱚ ᱱᱚᱝᱠᱟ ᱫᱚᱵᱚᱱ ᱟᱹᱪᱩᱨ, ᱱᱚᱜᱼᱚᱭ ᱵᱚᱱ ᱧᱮᱞ ᱧᱟᱢᱮᱫ ᱫᱚ, ᱱᱚᱣᱟ ᱫᱚ ᱵᱟᱹᱡᱟᱹᱞ ᱵᱟᱠᱷᱳᱞ ᱠᱟᱱᱟ ᱡᱟᱹᱱᱤᱡ ᱠᱷᱟᱱ, ᱡᱟᱦᱟᱸᱭ ᱠᱚᱠᱚ ᱜᱮᱢᱮᱨᱮᱫ ᱵᱚᱱ ᱫᱚ, ᱩᱱᱠᱩ ᱥᱮᱫ ᱵᱚᱱ ᱪᱟᱞᱟᱜ ᱠᱟᱱᱟ ᱵᱚᱱ᱾ ᱟᱫᱚ ᱱᱚᱜᱼᱚᱭ ᱥᱟᱸᱜᱮ ᱠᱚ ᱧᱮᱧᱮᱞᱤᱭᱟᱹ ᱥᱟᱸᱜᱷᱟᱨᱤᱭᱟᱹ ᱠᱚᱠᱚ ᱦᱮᱡ ᱟᱠᱟᱱᱟ, ᱵᱟᱹᱡᱟᱹᱞᱟᱜ ᱜᱷᱟᱨᱚᱸᱡᱽ ᱚᱲᱟᱜ ᱠᱚ ᱥᱟᱸᱜᱷᱟᱨ ᱞᱟᱹᱜᱤᱫ ᱠᱚ᱾ ᱱᱚᱜᱼᱚᱭ ᱵᱟᱹᱡᱟᱹᱞᱟᱜ ᱵᱟᱠᱷᱳᱞ ᱵᱚᱱ ᱵᱚᱞᱚᱜ ᱞᱟᱹᱜᱤᱫᱚᱜ ᱠᱟᱱᱟ᱾ ᱱᱩᱠᱩ ᱫᱚ ᱵᱟᱹᱡᱟᱹᱞ ᱨᱮᱱ ᱜᱚᱲᱚᱢ ᱨᱮᱱ ᱜᱚᱲᱚᱢ ᱛᱮᱫ ᱠᱚᱣᱟᱜ ᱚᱲᱟᱜ ᱠᱟᱱᱟ ᱱᱚᱣᱟ ᱠᱚᱫᱚ᱾ ᱱᱚᱣᱟ ᱵᱟᱠᱷᱳᱞ ᱵᱚᱞᱚᱱ ᱫᱚ ᱜᱚᱨᱚᱵᱽ ᱨᱮᱱᱟᱜ, ᱨᱟᱹᱥᱠᱟᱹ ᱨᱮᱱᱟᱜ᱾ ᱵᱟᱹᱡᱟᱹᱞ ᱵᱟᱠᱷᱳᱞ ᱵᱚᱱ ᱵᱚᱞᱚᱱ ᱠᱟᱱᱟ᱾ ᱱᱚᱜᱼᱚᱭ ᱛᱟᱵᱚᱱ ᱵᱟᱹᱡᱟᱹᱞ ᱵᱟᱠᱷᱳᱞ᱾ ᱱᱚᱜᱼᱚᱭ ᱱᱤᱭᱟᱹ ᱯᱤᱲᱦᱤ ᱨᱮᱱ ᱵᱟᱹᱡᱟᱹᱞ ᱵᱟᱵᱟ ᱵᱚᱱ ᱧᱮᱞ ᱧᱟᱢᱮ ᱠᱟᱱᱟ᱾ ᱟᱹᱰᱤ ᱨᱟᱹᱥᱠᱟᱹ ᱨᱮᱱᱟᱜ, ᱜᱚᱨᱚᱵᱽ ᱨᱮᱱᱟᱜ ᱱᱚᱝᱠᱟᱱ ᱢᱤᱫᱴᱟᱝ ᱵᱟᱠᱷᱳᱞ ᱨᱮᱵᱚᱱ ᱥᱚᱦᱚᱨ ᱥᱮᱴᱮᱨ ᱟᱠᱟᱱ ᱫᱚ᱾ ᱛᱮᱦᱮᱧ ᱨᱮᱱ ᱵᱟᱹᱡᱟᱹᱞ ᱛᱟᱵᱚᱱ ᱱᱩᱭ ᱫᱚ᱾ ᱟᱨ ᱱᱩᱠᱩ ᱫᱚ ᱜᱚᱜᱚ ᱛᱟᱠᱚ ᱠᱟᱱᱟ ᱠᱚ ᱱᱚᱣᱟ ᱜᱷᱟᱨᱚᱸᱡᱽ ᱨᱮᱱ᱾ ᱱᱚᱣᱟ ᱜᱮ ᱵᱟᱠᱷᱳᱞ ᱛᱟᱵᱚᱱ ᱫᱚ? ᱦᱮᱸ, ᱱᱚᱣᱟ ᱜᱮ ᱵᱟᱠᱷᱳᱞ ᱛᱟᱵᱚᱱ᱾ ᱚ, ᱟᱫᱚ ᱱᱚᱰᱮ ᱫᱚ ᱚᱠᱚᱭ ᱠᱚ ᱦᱮᱱᱟᱜ ᱵᱚᱱᱟ? ᱡᱚᱛᱚ ᱦᱚᱲ ᱜᱮ᱾ ᱢᱟᱱᱮ ᱟᱢ ᱫᱚ ᱱᱚᱰᱮ ᱨᱤᱱ ᱵᱟᱵᱟ ᱦᱚᱲ ᱛᱟᱵᱚᱱ ᱫᱚ, ᱟᱢ ᱫᱚ ᱛᱤᱦᱤᱧ ᱨᱮᱱ ᱵᱟᱹᱡᱟᱹᱞ ᱛᱟᱵᱚᱱ ᱫᱚ ᱵᱟᱝ? ᱦᱩᱸ᱾ ᱟᱫᱚ ᱟᱢᱨᱮᱱ ᱵᱟᱹᱵᱩ ᱢᱟᱹᱭ ᱛᱟᱠᱚ ᱫᱚ ᱛᱤᱱᱟᱹᱜ ᱛᱟᱢ? ᱯᱮᱭᱟ ᱟᱠᱚ᱾ ᱟᱨ ᱢᱟᱹᱭ ᱛᱟᱠᱚᱢ ᱜᱚᱝ ᱠᱟᱜ ᱠᱚᱣᱟ? ᱦᱮᱸ᱾ ᱚ᱾ ᱢᱤᱫᱴᱮᱡ ᱟᱨ ᱢᱤᱫᱴᱟᱝ ᱜᱚᱝ ᱠᱟᱫᱮ, ᱵᱟᱨᱭᱟ ᱦᱮᱱᱟᱜ ᱠᱤᱱ ᱜᱮᱭᱟ ᱵᱟᱝ? ᱠᱟᱹᱴᱤᱡ ᱜᱮᱭᱟ᱾ ᱦᱮᱸ, ᱚᱠᱚᱭᱴᱟᱜ ᱢᱟᱹᱭ ᱫᱚᱢ ᱤᱫᱤ ᱞᱮᱫᱮᱭᱟ ᱥᱤᱣᱲᱤ ᱛᱮᱦᱚᱸ ᱵᱟᱝ? ᱦᱮᱸ, ᱩᱱᱤ ᱜᱮ᱾ ᱩᱱᱤᱴᱟᱜ ᱜᱮᱢ ᱤᱫᱤ ᱞᱮᱫᱮᱭᱟ ᱵᱟᱝ? ᱟᱫᱚ ᱱᱚᱜᱼᱚᱭ ᱱᱚᱝᱠᱟ ᱵᱚᱱ ᱯᱚᱨᱚᱵᱽ ᱮᱫᱟ, ᱟᱞᱮ ᱥᱟᱺᱜᱤᱧ ᱫᱤᱥᱚᱢ ᱠᱚᱨᱮ ᱦᱮᱡ ᱠᱟᱱᱟ, ᱪᱮᱫ ᱞᱮᱠᱟ ᱨᱟᱹᱥᱠᱟᱹ ᱯᱮ ᱵᱩᱡᱷᱟᱹᱣ ᱮᱫᱟ ᱟᱯᱮ ᱫᱚ? ᱨᱟᱹᱥᱠᱟᱹ ᱜᱮ, ᱨᱟᱹᱥᱠᱟᱹ ᱜᱮ᱾ ᱨᱟᱹᱥᱠᱟᱹ ᱜᱮ᱾ ᱟᱫᱚ ᱱᱚᱝᱠᱟ ᱡᱟᱣ ᱥᱮᱨᱢᱟ ᱱᱚᱝᱠᱟ ᱦᱩᱭᱩᱜᱼᱟ ᱥᱮ ᱱᱮᱥ ᱜᱮ ᱦᱩᱭᱩᱜ ᱠᱟᱱᱟ? ᱡᱟᱣ ᱥᱮᱨᱢᱟ ᱵᱚ ᱦᱩᱭ ᱦᱚᱪᱚᱭᱟ᱾ ᱦᱩᱭ ᱦᱚᱪᱚᱭᱟᱵᱚᱱ ᱵᱟᱝ? ᱦᱮᱸ, ᱦᱮᱸ᱾ ᱟᱫᱚ ᱟᱯᱮ ᱨᱮᱱ ᱱᱚᱰᱮ ᱵᱷᱟᱭ ᱵᱷᱟᱭᱟᱛ ᱠᱚ ᱛᱤᱱᱟᱹᱜ ᱜᱟᱱ ᱦᱮᱱᱟᱜ ᱠᱚᱣᱟ ᱱᱚᱰᱮ ᱮᱠᱷᱚᱱᱳ? ᱢᱮᱱᱟᱜ ᱠᱚᱜᱮᱭᱟ᱾ ᱢᱮᱱᱟᱜ ᱠᱚᱣᱟ ᱜᱮᱭᱟ᱾ ᱟᱫᱚ ᱟᱢ ᱞᱟᱦᱟ ᱟᱨᱚ ᱡᱟᱦᱟᱸᱭ ᱠᱚ ᱵᱟᱹᱡᱟᱹᱞ ᱠᱚ ᱧᱩᱛᱩᱢ ᱞᱮᱫ ᱠᱚᱣᱟ ᱥᱮ ᱟᱢ ᱜᱮᱠᱚ ᱧᱩᱛᱩᱢ ᱟᱠᱟᱫ ᱢᱮᱭᱟ? ᱤᱧ ᱞᱟᱦᱟ ᱫᱚ ᱵᱟᱠᱚ ᱧᱩᱛᱩᱢ ᱟᱠᱟᱫ ᱠᱚᱣᱟ, ᱛᱟᱭᱚᱢ ᱨᱮᱠᱚ ᱧᱩᱛᱩᱢ ᱵᱟᱲᱟ ᱟᱠᱟᱫ ᱠᱚᱣᱟ᱾ ᱛᱟᱭᱚᱢ ᱨᱮᱠᱚ ᱧᱩᱛᱩᱢ ᱟᱠᱟᱫ ᱠᱚᱣᱟ ᱠᱚ ᱵᱟᱝ? ᱟᱨ ᱟᱢᱨᱮᱱ ᱜᱚᱲᱚᱢ ᱠᱚᱲᱟ ᱛᱟᱠᱚ ᱚᱱᱠᱟ ᱠᱚᱢ ᱧᱩᱛᱩᱢᱮᱫ ᱠᱚᱣᱟᱢ ᱥᱮ ᱪᱮᱫ? ᱟᱹᱣᱨᱤ ᱧᱩᱛᱩᱢ ᱠᱚᱣᱟ᱾ ᱟᱹᱣᱨᱤᱢ ᱧᱩᱛᱩᱢ ᱠᱚᱣᱟ ᱵᱟᱝ? ᱦᱮᱸ, ᱦᱮᱸ᱾ ᱟᱹᱰᱤ ᱨᱟᱹᱥᱠᱟᱹ ᱜᱮ᱾ ᱟᱞᱮ ᱫᱚ ᱦᱟᱱᱟ ᱵᱮᱝᱜᱚᱞ ᱫᱤᱥᱚᱢ ᱠᱷᱚᱱ ᱞᱮ ᱦᱤᱡᱩᱜ ᱠᱟᱱᱟ, ᱦᱮᱸ᱾ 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 ᱟᱨ ᱱᱚᱰᱮ ᱛᱤᱱ ᱢᱟᱨᱟᱝ ᱟᱛᱳ ᱠᱟᱱ ᱛᱟᱵᱚᱱᱟ ᱱᱚᱣᱟ ᱫᱚ? ᱱᱚᱣᱟ ᱫᱚ ᱚᱱᱮ 200, 1000 ᱠᱤᱞᱳᱢᱤᱴᱟᱨ, ᱵᱟᱝ, ᱵᱟᱝ, ᱛᱤᱱᱟᱹᱜ ᱜᱟᱱ ᱱᱚᱣᱟ ᱚᱸᱰᱮ ᱛᱤᱱᱟᱹᱜ ᱜᱟᱱ ᱜᱷᱟᱨᱚᱸᱡᱽ ᱦᱮᱱᱟᱜ ᱵᱚᱱᱟ ᱱᱚᱰᱮ ᱚᱲᱟᱜ? ᱱᱚᱣᱟ ᱴᱚᱞᱟ ᱨᱮᱫᱚ ᱦᱮᱱᱟᱜᱼᱟ 25 ᱜᱷᱟᱨᱚᱸᱡᱽ ᱜᱟᱱ᱾ ᱛᱤᱱᱟᱹᱜ ᱴᱚᱞᱟ ᱦᱮᱱᱟᱜ ᱛᱟᱵᱚᱱᱟ ᱱᱚᱰᱮ ᱫᱚ? ᱯᱟᱸᱪ ᱴᱚᱞᱟ ᱦᱮᱱᱟᱜᱼᱟ᱾ ᱯᱟᱸᱪ ᱴᱚᱞᱟ ᱵᱟᱝ? ᱵᱟᱲᱟ ᱨᱮᱫᱚ᱾ ᱱᱚᱣᱟ ᱫᱚ ᱪᱮᱫ ᱴᱚᱞᱟ? ᱵᱟᱲᱟ ᱠᱟᱞᱦᱟ, ᱱᱚᱣᱟ ᱫᱚ ᱵᱟᱹᱡᱟᱹᱞ ᱴᱚᱞᱟ ᱜᱮ᱾ ᱱᱚᱣᱟ ᱫᱚ ᱵᱟᱹᱡᱟᱹᱞ ᱴᱚᱞᱟ ᱵᱟᱝ? ᱦᱩᱸ᱾ ᱟᱪᱪᱷᱟ᱾ ᱟᱫᱚ ᱱᱚᱣᱟ ᱫᱚ ᱢᱟᱹᱡᱷᱤ ᱵᱟᱵᱟ ᱫᱚ ᱚᱠᱟᱴᱟᱜ ᱴᱚᱞᱟ ᱨᱮᱱ ᱠᱟᱱ ᱛᱟᱵᱚᱱᱟᱭ? ᱩᱱᱤ ᱫᱚ ᱪᱮᱛᱟᱱ ᱴᱚᱞᱟ ᱞᱮ ᱢᱮᱛᱟᱜ ᱠᱟᱱᱟ, ᱚᱱᱟ ᱴᱚᱞᱟ ᱚᱱᱟ ᱴᱚᱞᱟ ᱨᱮᱱ ᱠᱟᱱᱟ᱾ ᱟᱫᱚ ᱱᱚᱛᱮ ᱵᱟᱦᱟ ᱥᱚᱨᱦᱟᱭ ᱠᱚ ᱦᱩᱭᱩᱜ ᱛᱟᱵᱚᱱ ᱜᱮᱭᱟ ᱱᱚᱣᱟ ᱠᱚᱨᱮ? ᱦᱩᱭ ᱜᱮ, ᱡᱚᱛᱚ ᱢᱤᱫ ᱫᱚᱢ ᱛᱮᱜᱮ ᱦᱩᱭᱩᱜ ᱠᱟᱱᱟ᱾ ᱟᱫᱚ ᱚᱱᱟ ᱥᱚᱨᱦᱟᱭ ᱫᱚ ᱛᱤᱱ ᱥᱚᱢᱚᱭ ᱵᱚᱱ ᱥᱚᱨᱦᱟᱭᱚᱜᱼᱟ ᱱᱚᱛᱮ ᱫᱚ? ᱡᱟᱱᱩᱣᱟᱨᱤ ᱨᱮ 9 ᱛᱟᱹᱨᱤᱠᱷ᱾ ᱡᱟᱱᱩᱣᱟᱨᱤ 9 ᱛᱟᱹᱨᱤᱠᱷ ᱵᱟᱝ? ᱦᱩᱸ᱾ ᱟᱨ ᱵᱟᱦᱟ ᱫᱚ? ᱵᱟᱦᱟ ᱫᱚ ᱯᱷᱟᱹᱜᱩᱱ ᱵᱚᱸᱜᱟ ᱥᱮᱫ ᱵᱟᱝ? ᱯᱷᱟᱹᱜᱩᱱ ᱵᱚᱸᱜᱟ ᱜᱮ᱾ ᱦᱮᱸ, ᱟᱫᱚ ᱮᱢᱱᱤ ᱥᱚᱨᱦᱟᱭ ᱠᱚᱨᱮ ᱪᱮᱫ ᱞᱮᱠᱟ ᱵᱚᱱ ᱢᱟᱱᱟᱣ ᱵᱟᱛᱟᱣ ᱮᱫᱟ ᱱᱮᱛᱟᱨ? ᱦᱤᱡᱩᱜ ᱜᱮᱭᱟ ᱠᱚ ᱦᱚᱯᱚᱱ ᱮᱨᱟ ᱡᱟᱶᱟᱭ ᱜᱚᱢᱠᱮ ᱠᱚ? ᱦᱮᱡ ᱜᱮ᱾ ᱚᱱᱠᱟ ᱛᱟᱦᱚᱞᱮ ᱡᱚᱛᱚ ᱥᱟᱱᱛᱟᱲ ᱡᱚᱛᱚ ᱜᱮᱵᱚᱱ ᱮᱱᱠᱟᱱ ᱜᱮᱭᱟᱵᱚᱱ, ᱡᱚᱛᱚ ᱫᱤᱥᱚᱢ ᱜᱮ ᱥᱟᱺᱜᱤᱧ ᱨᱮᱦᱚᱸ ᱵᱚᱱ ᱥᱩᱨ ᱜᱮᱭᱟᱵᱚᱱ᱾ ᱟᱨ ᱱᱚᱜᱼᱚᱭ ᱥᱟᱺᱜᱤᱧ ᱫᱤᱥᱚᱢ ᱠᱷᱚᱱ ᱞᱮ ᱦᱮᱡ ᱟᱠᱟᱱᱟ, ᱪᱮᱫ ᱞᱮᱠᱟ ᱠᱩᱥᱤ ᱨᱟᱹᱥᱠᱟᱹ ᱟᱯᱮᱭᱟᱜ ᱠᱚ? ᱦᱮᱸ, ᱨᱟᱹᱥᱠᱟᱹ ᱜᱮ ᱟᱯᱮ ᱨᱟᱹᱥᱠᱟᱹ ᱜᱮ ᱵᱟᱝ? ᱦᱮᱸ, ᱦᱮᱸ᱾ ᱟᱫᱚ ᱟᱯᱮ ᱠᱚ ᱥᱚᱸᱜᱮ ᱱᱚᱜᱼᱚᱭ ᱞᱮ ᱫᱩᱲᱩᱵ ᱠᱟᱱᱟᱞᱮ, ᱯᱟᱱᱛᱮᱜ ᱠᱟᱱᱟ, ᱨᱚᱲ ᱮᱫᱟᱞᱮ, ᱱᱚᱣᱟ ᱠᱚᱫᱚ ᱟᱞᱮᱭᱟᱜ ᱜᱚᱨᱚᱵᱽ ᱡᱮ ᱱᱚᱝᱠᱟᱱ ᱢᱤᱫᱴᱟᱝ ᱵᱤᱨ ᱵᱟᱱᱴᱟ ᱠᱚᱣᱟᱜ ᱡᱟᱭᱜᱟ ᱞᱮ ᱵᱷᱤᱴᱟᱹ ᱢᱟᱹᱴᱤ ᱞᱮ ᱞᱮᱵᱮᱫ ᱤᱫᱤᱭᱮᱫᱟᱞᱮ, ᱦᱮᱸ᱾ ᱟᱨᱦᱚᱸ ᱟᱞᱮ ᱫᱤᱥᱚᱢ ᱠᱚᱞᱮ ᱤᱫᱤ ᱯᱮᱭᱟ ᱟᱯᱮ ᱦᱚᱸ᱾ ᱦᱮᱸ᱾ ᱱᱤᱭᱟᱹ ᱥᱩᱡᱳᱜᱽ ᱨᱮᱜᱮ᱾ ᱦᱮᱸ, ᱦᱮᱸ᱾ ᱴᱷᱤᱠ ᱜᱮᱭᱟ, ᱦᱳᱭ᱾ ᱱᱩᱭ ᱦᱚᱸ ᱵᱟᱹᱡᱟᱹᱞ ᱥᱚᱨᱮᱱ ᱠᱟᱱ ᱜᱮᱭᱟᱭ᱾ ᱟᱪᱪᱷᱟ᱾ ᱟᱨ ᱱᱩᱭ ᱨᱮᱱ ᱚᱲᱟᱜ ᱦᱚᱲ ᱱᱚᱰᱮ ᱵᱚᱱ ᱧᱮᱞᱮ ᱠᱟᱱᱟ, ᱱᱩᱭ ᱢᱤᱫᱴᱮᱡ᱾ ᱟᱨ ᱦᱟᱱᱟ ᱱᱟᱠᱷᱟ ᱨᱮ ᱞᱚᱴᱟ ᱫᱟᱜ ᱦᱟᱱᱛᱮ, ᱩᱱᱤ ᱦᱚᱸ ᱵᱟᱹᱡᱟᱹᱞ ᱨᱮᱱ ᱚᱲᱟᱜ ᱦᱚᱲ ᱠᱟᱱ ᱜᱮᱭᱟᱭ᱾ ᱟᱨ ᱜᱤᱫᱟᱹᱨ ᱯᱤᱫᱟᱹᱨ ᱫᱚ ᱱᱤᱛᱚᱜ ᱫᱚ ᱵᱟᱹᱱᱩᱜ ᱠᱚᱣᱟ, ᱢᱮᱞᱟ ᱴᱟᱺᱰᱤ ᱥᱮᱫ ᱠᱚ ᱪᱟᱞᱟᱣ ᱟᱠᱟᱱᱟ᱾ ᱢᱤᱫᱴᱮᱡ ᱢᱮᱱᱟᱭᱟ᱾ ᱟᱨ ᱢᱤᱫᱴᱮᱡ ᱦᱮᱱᱟᱭᱟ᱾ ᱦᱳᱭ᱾ ᱦᱮᱸ, ᱟᱨ ᱵᱷᱤᱛᱨᱤ ᱥᱮᱫ ᱵᱚᱱ ᱪᱟᱞᱟᱣ ᱞᱮᱱᱠᱷᱟᱱ ᱟᱨᱦᱚᱸ ᱜᱚᱜᱚ ᱫᱟᱹᱭ, ᱜᱚᱜᱚ ᱵᱩᱲᱦᱤ ᱵᱚᱱ ᱧᱮᱞᱮᱭᱟ᱾ ᱟᱪᱪᱷᱟ᱾ ᱱᱚᱣᱟ ᱠᱚᱨᱮ ᱥᱩᱨ ᱠᱚᱨᱮ ᱥᱠᱩᱞ ᱠᱚ ᱢᱮᱱᱟᱜ ᱟᱠᱟᱫᱟ? ᱱᱚᱣᱟ ᱴᱚᱞᱟ ᱥᱩᱨ ᱫᱚ ᱵᱟᱹᱱᱩᱜᱼᱟ᱾ ᱟᱛᱳ ᱥᱠᱩᱞ ᱠᱚ ᱢᱮᱱᱟᱜᱼᱟ? ᱦᱟᱱᱛᱮ ᱢᱳᱦᱚᱱᱯᱩᱨ ᱨᱮ ᱦᱮᱱᱟᱜᱼᱟ, ᱟᱨ ᱱᱚᱣᱟ ᱵᱟᱲᱟ ᱠᱷᱞᱟ ᱫᱚ ᱦᱟᱱᱟᱴᱟᱜ ᱚᱱᱟ ᱢᱟᱹᱡᱷᱤ ᱴᱚᱞᱟ ᱦᱮᱱᱟᱜᱼᱟ, ᱱᱚᱣᱟ ᱴᱚᱞᱟ ᱨᱮᱫᱚ ᱵᱟᱹᱱᱩᱜᱼᱟ ᱥᱩᱨ ᱫᱚ᱾ ᱥᱠᱩᱞ ᱠᱚ ᱜᱤᱫᱽᱨᱟᱹ ᱠᱚ ᱪᱟᱞᱟᱜ ᱛᱟᱵᱚᱱᱟ ᱠᱚ? ᱦᱮᱸ, ᱪᱟᱞᱟᱜ ᱠᱟᱱᱟ ᱠᱚ ᱢᱳᱦᱚᱱᱯᱩᱨ ᱥᱮᱫ ᱠᱷᱟᱡ ᱫᱚ᱾ ᱟᱫᱚ ᱪᱮᱫ ᱞᱮᱠᱟ ᱠᱚ ᱯᱟᱲᱦᱟᱜ ᱠᱟᱱᱟ ᱱᱮᱛᱟᱨ ᱫᱚ ᱵᱟᱹᱵᱩ ᱢᱟᱹᱭ ᱛᱟᱠᱚ? ᱚᱱᱮ ᱥᱚᱨᱠᱟᱨᱤ ᱥᱠᱩᱞ ᱢᱟ ᱩᱱᱟᱹᱜ ᱢᱚᱡᱽ ᱛᱮᱢᱟ ᱵᱟᱠᱚ ᱯᱟᱲᱦᱟᱣ ᱠᱚᱣᱟ᱾ ᱟᱫᱚ ᱱᱚᱣᱟ ᱫᱚ ᱠᱟᱹᱢᱤ ᱠᱟᱡᱽ ᱠᱟᱛᱮ ᱠᱚ ᱟᱹᱥᱩᱞᱚᱜᱼᱟ ᱱᱚᱣᱟ ᱠᱚᱨᱮᱱ ᱦᱚᱲ ᱫᱚ? ᱪᱟᱥ ᱜᱮ ᱦᱩᱭᱩᱜ ᱛᱟᱵᱚᱱᱟ ᱥᱮ ᱪᱮᱫ ᱦᱩᱭᱩᱜᱼᱟ ᱟᱨ? ᱪᱟᱥ ᱜᱮ ᱦᱩᱭᱩᱜ ᱠᱟᱱᱟ᱾ ᱟᱫᱚ ᱪᱟᱥ ᱫᱚ ᱪᱮᱫ ᱠᱚᱵᱚᱱ ᱪᱟᱥᱟ ᱱᱚᱣᱟ ᱠᱚᱨᱮ? ᱱᱚᱛᱮ ᱫᱚ ᱢᱤᱫ ᱫᱚᱢ ᱜᱮ ᱪᱟᱥᱚᱜ ᱠᱟᱱᱟ᱾ ᱟᱫᱚ ᱠᱟᱹᱢᱤ ᱡᱚᱠᱷᱚᱱ ᱪᱟᱥ ᱠᱚ ᱵᱟᱝ ᱦᱩᱭᱩᱜ, ᱩᱱ ᱥᱚᱢᱚᱭ ᱫᱚ ᱪᱮᱫ ᱠᱚᱵᱚᱱ ᱪᱤᱠᱟᱹ ᱵᱟᱲᱟᱭᱟ ᱩᱱ ᱫᱚ? ᱮᱭᱥᱮ ᱚᱠᱟ ᱫᱚ ᱛᱟᱦᱮᱱ ᱦᱩᱭᱩᱜᱼᱟ, ᱟᱨ ᱵᱟᱠᱷᱟᱡ ᱫᱚ ᱠᱟᱹᱢᱤ ᱫᱚ ᱱᱚᱣᱟ ᱠᱚᱨᱮ ᱫᱚ ᱵᱟᱹᱱᱩᱜᱼᱟ᱾ ᱟᱪᱪᱷᱟ, ᱱᱚᱣᱟ ᱠᱚᱨᱮ ᱥᱩᱨ ᱠᱚᱨᱮ ᱦᱳᱥᱴᱮᱞ ᱠᱚᱨᱮ ᱠᱚ ᱛᱟᱦᱮᱸ ᱠᱟᱱᱟ, ᱱᱚᱝᱠᱟ ᱠᱟᱛᱮ ᱠᱚ ᱯᱟᱲᱦᱟᱜ ᱠᱟᱱᱟ ᱠᱚ ᱱᱮᱛᱟᱨ? ᱚᱱᱮ ᱚᱠᱚᱭᱟᱜ ᱯᱚᱭᱥᱟ ᱦᱮᱱᱟᱜ ᱠᱷᱟᱡ ᱫᱚ ᱩᱱᱠᱩ ᱫᱚ ᱦᱳᱥᱴᱮᱞ ᱠᱚᱨᱮ᱾ ᱱᱚᱣᱟ ᱟᱛᱳ ᱨᱮ ᱡᱟᱦᱟᱸᱭ ᱠᱚ ᱪᱟᱹᱠᱨᱤ ᱠᱚ ᱦᱚᱲ ᱠᱚ ᱦᱮᱱᱟᱜ ᱠᱚᱣᱟ, ᱪᱟᱹᱠᱨᱤᱭᱟᱠᱚ? ᱵᱟᱹᱱᱩᱜ ᱠᱚᱣᱟ᱾ ᱱᱚᱜᱼᱚ ᱱᱚᱣᱟ ᱠᱟᱞᱦᱟᱡᱷᱳᱲ ᱟᱛᱳ ᱚᱠᱟ ᱴᱚᱞᱟ ᱨᱮᱦᱚᱸ ᱵᱟᱹᱱᱩᱜ ᱠᱚᱣᱟ? ᱵᱟᱹᱱᱩᱜ ᱠᱚᱣᱟ᱾ ᱢᱤᱫᱴᱟᱝ ᱦᱚᱸ ᱵᱟᱹᱱᱩᱜ ᱠᱚᱣᱟ? ᱢᱤᱫᱴᱮᱡ ᱦᱚᱸ ᱵᱟᱹᱱᱩᱜ ᱠᱚᱣᱟ, ᱢᱤᱫᱴᱮᱡ ᱪᱟᱯᱲᱟᱥᱤ ᱦᱮᱱᱟᱭᱟ᱾ ᱟᱪᱪᱷᱟ᱾ ᱟᱨ ᱵᱟᱠᱷᱟᱡ ᱫᱚ ᱵᱟᱹᱱᱩᱜ ᱠᱚᱣᱟ᱾ ᱱᱚᱰᱮ ᱫᱚ ᱛᱤᱱᱟᱹᱜ ᱜᱷᱟᱨᱚᱸᱡᱽ ᱦᱮᱱᱟᱜ ᱯᱮᱭᱟ? 25 ᱜᱷᱟᱨᱚᱸᱡᱽ ᱜᱟᱱ᱾ 25 ᱜᱷᱟᱨᱚᱸᱡᱽ᱾ ᱟᱨ ᱢᱟᱱᱮ ᱟᱯᱮ ᱨᱮᱱ ᱡᱟᱦᱟᱸ ᱵᱚᱝᱥᱚ ᱮᱠ ᱠᱚᱛᱷᱟᱭ ᱫᱚ ᱛᱤᱱᱟᱹᱜ ᱜᱷᱟᱨᱚᱸᱡᱽ ᱨᱮ ᱱᱤᱛᱚᱜ ᱫᱚ ᱦᱟᱹᱴᱤᱧ ᱦᱮᱱᱟᱜ ᱯᱮᱭᱟ? ᱱᱤᱛᱚᱜ ᱫᱚ ᱯᱮ ᱜᱷᱟᱨᱚᱸᱡᱽ ᱜᱟᱱ ᱨᱮ ᱦᱟᱹᱴᱤᱧ᱾ ᱯᱮ ᱜᱷᱟᱨᱚᱸᱡᱽ᱾ ᱟᱫᱚ ᱱᱩᱠᱩ ᱡᱟᱦᱟᱸᱭ ᱠᱚᱫᱚ ᱟᱢᱨᱮᱱ ᱵᱤᱴᱤ ᱛᱟᱠᱚ, ᱢᱟᱹᱭ ᱛᱟᱠᱚ, ᱱᱩᱠᱩ ᱡᱚᱠᱷᱚᱱ ᱵᱟᱭᱨᱮ ᱨᱮᱠᱚ ᱩᱯᱨᱩᱢ ᱯᱮ ᱮᱢᱟ ᱱᱮᱛᱟᱨ, ᱡᱮ ᱟᱞᱮ ᱫᱚ ᱵᱟᱹᱡᱟᱹᱞ ᱥᱚᱨᱮᱱ, ᱵᱤᱨ ᱵᱟᱱᱴᱟ ᱵᱟᱹᱡᱟᱹᱞ ᱥᱚᱨᱮᱱ, ᱟᱫᱚ ᱟᱯᱮ ᱪᱮᱫ ᱞᱮᱠᱟ ᱯᱮ ᱟᱹᱭᱠᱟᱹᱣᱟ ᱟᱨ ᱮᱴᱟᱜ ᱠᱚ ᱟᱸᱡᱚᱢ ᱠᱟᱛᱮ ᱪᱮᱫ ᱞᱮᱠᱟ ᱠᱚ ᱟᱹᱭᱠᱟᱹᱣᱟ ᱚᱱᱟ ᱠᱚ ᱟᱸᱡᱚᱢ ᱠᱟᱛᱮ? ᱵᱤᱴᱤ, ᱟᱢ ᱜᱮᱢ ᱪᱟᱞᱟᱣ ᱞᱮᱱᱟ ᱥᱤᱣᱲᱤ? ᱦᱮᱸ᱾ ᱤᱭᱟᱹᱢ ᱧᱮᱞ ᱴᱷᱤᱠᱟᱹᱧ ᱠᱟᱱᱟ? ᱧᱮᱞ ᱴᱷᱤᱠ ᱜᱮ᱾ ᱦᱮᱸ, ᱵᱟᱠᱷᱟᱱ ᱫᱚ ᱟᱫᱚ ᱟᱞᱮ ᱫᱤᱥᱚᱢ ᱞᱮ ᱤᱫᱤ ᱯᱮᱭᱟᱞᱮ᱾ ᱟᱫᱚ ᱱᱚᱜᱼᱚᱭ ᱵᱤᱴᱤ, ᱱᱚᱝᱠᱟ ᱢᱤᱫ ᱵᱟᱹᱡᱟᱹᱞ ᱧᱩᱛᱩᱢ ᱛᱮᱵᱚᱱ ᱯᱚᱨᱚᱵᱮᱜᱼᱟ ᱵᱚᱱ, ᱟᱯᱮ ᱠᱚ ᱪᱮᱫ ᱞᱮᱠᱟ ᱯᱮ ᱟᱹᱭᱠᱟᱹᱣ ᱮᱫᱟ ᱟᱢ ᱫᱚ? ᱨᱟᱹᱥᱠᱟᱹ ᱜᱮ? ᱟᱫᱚ ᱟᱢ ᱫᱚ ᱡᱟᱶᱟᱭ ᱚᱲᱟᱜ ᱫᱚ ᱛᱤᱱ ᱥᱟᱺᱜᱤᱧ ᱱᱚᱰᱮ ᱠᱷᱚᱱ ᱫᱚ? ᱚᱸᱰᱮ ᱥᱩᱨ ᱜᱮᱭᱟ, ᱠᱟᱨᱢᱟᱴᱟ᱾ ᱛᱤᱱ ᱥᱟᱺᱜᱤᱧ ᱱᱚᱰᱮ ᱠᱷᱚᱱ ᱫᱚ, ᱛᱤᱱ ᱥᱟᱺᱜᱤᱧ ᱨᱮ? ᱡᱟᱹᱥᱛᱤ ᱡᱷᱟᱹᱞ ᱫᱚ ᱵᱟᱹᱱᱩᱜᱼᱟ᱾ ᱚ, ᱟᱫᱚ ᱡᱚᱛᱚ ᱯᱮ ᱦᱮᱡ ᱟᱠᱟᱱᱟ? ᱱᱚᱰᱮ ᱜᱮᱠᱚ ᱛᱟᱦᱮᱱᱟ? ᱱᱚᱰᱮ ᱜᱮᱞᱮ ᱛᱟᱦᱮᱱᱟ᱾ ᱟᱪᱪᱷᱟ᱾ ᱟᱫᱚ ᱟᱹᱰᱤ ᱨᱟᱹᱥᱠᱟᱹ, ᱦᱟᱱᱮ ᱚᱠᱟᱨᱮ ᱥᱤᱣᱲᱤ ᱨᱮᱵᱚᱱ ᱧᱟᱯᱟᱢ ᱞᱮᱱᱟ, ᱥᱤᱣᱲᱤ ᱠᱷᱚᱱ ᱱᱚᱰᱮ ᱚᱨ ᱟᱹᱜᱩ ᱠᱮᱫ ᱞᱮᱭᱟᱭ᱾ ᱟᱞᱮ ᱫᱚ ᱟᱨᱦᱚᱸ ᱥᱟᱺᱜᱤᱧᱟ ᱥᱤᱣᱲᱤ ᱠᱷᱚᱱ ᱫᱚ᱾